ᱠᱟᱛᱮ ᱜᱤᱧ ᱠᱟᱹᱢᱤᱭᱟ ᱱᱚᱣᱟ ᱨᱮᱱᱟᱜ ᱫᱚ, ᱢᱟᱱᱮ ᱤᱧ ᱦᱚᱸ ᱯᱟᱸᱡᱟ ᱞᱟᱜᱟᱣ ᱤᱧᱟᱹ ᱦᱟᱸᱜ, ᱦᱮᱸ᱾ ᱟᱪᱪᱷᱟ, ᱟᱭᱢᱟ ᱥᱟᱨᱦᱟᱣ ᱜᱚᱢᱠᱮ, ᱥᱟᱶᱛᱮ, ᱦᱮᱸ, ᱦᱮᱸ, ᱜᱚᱪᱟᱱ ᱜᱚᱢᱠᱮ, ᱴᱷᱤᱠ, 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 ᱜᱚᱢᱠᱮ, ᱴᱷᱤᱠ, ᱴᱷᱤᱠ᱾ ᱚᱠᱚᱭ ᱪᱮᱫ, ᱧᱩᱛᱩᱢ ᱪᱮᱫ ᱛᱟᱢ ᱵᱟᱹᱵᱩ, ᱡᱟᱦᱟᱸᱭ ᱠᱩᱠᱞᱤᱢ ᱫᱚᱦᱚ ᱠᱮᱫᱟ? ᱢᱚᱝᱜᱚᱞ ᱦᱮᱢᱵᱨᱚᱢ, ᱢᱚᱝᱜᱚᱞ ᱦᱮᱢᱵᱨᱚᱢ᱾ ᱟᱪᱪᱷᱟ, ᱢᱚᱝᱜᱚᱞ ᱦᱮᱢᱵᱨᱚᱢ ᱵᱟᱹᱵᱩ, ᱡᱚᱦᱟᱨ ᱜᱮ᱾ ᱦᱮᱸ, ᱱᱚᱣᱟ ᱫᱚ ᱦᱩᱭᱩᱜ ᱠᱟᱱᱟ, ᱤᱧ ᱵᱟᱵᱟ ᱪᱮᱫ ᱮ ᱠᱟᱹᱢᱤ ᱠᱟᱫᱟ, ᱚᱱᱟ ᱵᱮᱥ ᱮ ᱠᱟᱹᱢᱤ ᱠᱟᱫᱟ ᱥᱮ ᱵᱟᱹᱲᱤᱡ ᱮ ᱠᱟᱹᱢᱤ ᱠᱟᱫᱟ, ᱱᱚᱜᱼᱚ ᱱᱚᱣᱟ ᱨᱮᱱᱟᱜ ᱠᱚᱨᱢᱚ ᱯᱷᱚᱞ ᱫᱚ ᱢᱩᱞᱚᱛᱚ ᱚᱲᱟᱜ ᱨᱮᱜᱮ ᱧᱮᱞᱚᱜᱼᱟ᱾ ᱦᱮᱸ, ᱱᱚᱣᱟ ᱵᱷᱤᱛᱟᱹᱨ ᱚᱲᱟᱜ ᱨᱮᱱ ᱡᱟᱦᱟᱸ ᱟᱵᱚᱨᱮᱱ ᱵᱚᱸᱜᱟ ᱵᱩᱨᱩ ᱢᱮᱱᱟᱜ ᱠᱚᱫᱚ, ᱟᱵᱚᱨᱮᱱ ᱡᱟᱦᱟᱸ ᱵᱷᱤᱛᱟᱹᱨ ᱚᱲᱟᱜ ᱨᱮ ᱵᱚᱸᱜᱟ ᱵᱩᱨᱩ, ᱦᱟᱯᱲᱟᱢ ᱵᱚᱸᱜᱟ ᱢᱮᱱᱟᱜ ᱠᱚᱫᱚ, ᱡᱩᱫᱤ ᱵᱟᱹᱲᱤᱡ ᱮ ᱠᱟᱹᱢᱤ ᱟᱠᱟᱫ ᱠᱷᱟᱱ, ᱚᱱᱟ ᱨᱮᱱᱟᱜ ᱱᱤᱥᱟᱹᱱ ᱟᱢ ᱴᱷᱮᱡ ᱨᱟᱠᱟᱵ ᱦᱤᱡᱩᱜᱼᱟ᱾ ᱵᱚᱸᱜᱟ ᱵᱩᱨᱩ ᱠᱚ ᱚ-ᱤᱛᱟᱹᱫᱚᱜᱼᱟ ᱚᱲᱟᱜ ᱵᱷᱤᱛᱟᱹᱨ ᱚᱲᱟᱜ ᱨᱮ᱾ ᱵᱚᱸᱜᱟ ᱵᱩᱨᱩ ᱠᱚ ᱚ-ᱤᱛᱟᱹᱫ ᱞᱮᱱᱠᱷᱟᱱ ᱜᱮ ᱟᱢ ᱡᱟᱦᱟᱸ ᱜᱮᱢ ᱥᱟᱵᱟ, ᱚᱱᱟ ᱜᱮ ᱛᱚᱨᱚᱡᱚᱜᱼᱟ᱾ ᱱᱚᱣᱟ ᱱᱚᱝᱠᱟ ᱦᱩᱭ ᱞᱮᱱᱠᱷᱟᱱ ᱜᱮ ᱠᱟᱨᱟᱢ ᱵᱚᱸᱜᱟ ᱠᱚ ᱩᱯᱮᱞᱚᱜᱼᱟ᱾ ᱯᱳᱭᱞᱳ ᱠᱟᱨᱟᱢ ᱵᱚᱸᱜᱟ ᱠᱚ ᱩᱯᱮᱞᱚᱜᱼᱟ, ᱱᱚᱣᱟ ᱵᱮᱵᱟᱹᱲᱤᱡ ᱦᱩᱭ ᱞᱮᱱᱠᱷᱟᱱ ᱚᱲᱟᱜ ᱨᱮ᱾ ᱢᱟᱱᱮ ᱟᱢ ᱵᱟᱵᱟ ᱡᱟᱦᱟᱸᱭ ᱠᱟᱹᱢᱤ ᱠᱟᱫᱟ ᱟᱨ ᱟᱢᱟᱜ ᱵᱤᱫᱟᱹᱞ ᱨᱮ ᱵᱟᱹᱲᱤᱡ ᱦᱩᱭᱩᱜ ᱠᱟᱱᱟ, ᱚᱱᱟ ᱵᱟᱹᱲᱤᱡ ᱟᱨ ᱵᱮᱥ ᱨᱮᱱᱟᱜ ᱡᱟᱦᱟᱸ ᱢᱚᱫᱽᱫᱷᱚᱢᱚᱱᱤ ᱡᱟᱦᱟᱸ ᱛᱮᱭᱟᱨᱚᱜ ᱫᱚ, ᱟᱨᱜᱩᱢᱮᱱᱴ ᱛᱮᱭᱟᱨᱚᱜ ᱫᱚ, ᱢᱟᱱᱮ ᱥᱤᱨᱡᱟᱹᱜ ᱫᱚ, ᱚᱱᱟ ᱫᱚ ᱵᱷᱤᱛᱟᱹᱨ ᱚᱲᱟᱜ ᱠᱷᱚᱱᱟᱜ ᱮᱦᱚᱵᱚᱜᱼᱟ᱾ ᱵᱚᱸᱜᱟ ᱵᱩᱨᱩ ᱠᱚ ᱵᱤᱨᱟᱹᱥᱟᱹᱞᱤᱜᱼᱟ᱾ ᱵᱚᱸᱜᱟ ᱵᱩᱨᱩ ᱠᱚ ᱵᱤᱨᱟᱹᱥᱟᱹᱞᱤ ᱞᱮᱱᱠᱷᱟᱱ ᱜᱮ ᱵᱟᱰᱟᱭ ᱢᱮ ᱡᱮ ᱟᱯᱮᱭᱟᱜ ᱟᱢᱟᱜ ᱠᱟᱹᱢᱤ ᱨᱮ ᱵᱟᱹᱲᱤᱡ ᱚᱨᱥᱚᱝ ᱥᱤᱨᱡᱟᱹᱣ ᱠᱟᱱᱟ᱾ ᱵᱟᱹᱲᱤᱡ ᱚᱨᱥᱚᱝ ᱥᱤᱨᱡᱟᱹᱣ ᱠᱟᱱ ᱠᱷᱟᱱ ᱯᱩᱨᱟᱹ ᱜᱷᱟᱨᱚᱸᱡᱽ ᱨᱮ ᱚᱱᱟ ᱵᱟᱹᱲᱤᱡ ᱚᱨᱥᱚᱝ ᱤᱭᱟᱹᱜᱼᱟ, ᱫᱟᱨᱥᱟ ᱫᱟᱞᱮᱜᱼᱟ᱾ ᱵᱚᱞᱮ ᱫᱟᱠᱟᱢ ᱡᱚᱢ ᱠᱷᱟᱱ ᱜᱮ ᱫᱟᱠᱟ ᱨᱮ ᱠᱤᱠᱤ ᱤᱭᱟᱹ, ᱢᱟᱱᱮ ᱛᱤᱡᱩᱢ ᱧᱟᱢ ᱠᱚᱣᱟ, ᱫᱟᱠᱟ ᱛᱤᱡᱩᱜ ᱛᱟᱢᱟ᱾ ᱟᱵᱟᱨ ᱡᱟᱦᱟᱱ ᱠᱟᱹᱢᱤᱢ ᱪᱟᱞᱟᱜ ᱠᱷᱟᱱ ᱜᱮ ᱴᱷᱩᱜᱩᱜ ᱟᱢ, ᱢᱟᱱᱮ ᱥᱟᱛᱮ ᱨᱮᱢ ᱴᱷᱩᱜᱩᱜᱼᱟ, ᱵᱟᱠᱷᱟᱱ ᱫᱚᱢ ᱛᱚᱦᱚᱫᱚᱜᱼᱟ᱾ ᱛᱚᱦᱚᱫ ᱦᱟᱲᱟᱜ ᱵᱚᱱ ᱡᱟ ᱞᱟᱹᱭ ᱟᱠᱟᱫ ᱛᱟᱵᱚᱱ ᱡᱟᱦᱟᱸ, ᱢᱟᱱᱮ ᱚᱱᱟ ᱠᱚᱱᱴᱤᱱᱤᱭᱩ ᱛᱟᱦᱮᱱᱟ᱾ ᱚᱲᱟᱜ ᱨᱮ ᱥᱟᱱᱛᱤ ᱵᱟᱭ ᱵᱟᱥᱚᱜᱼᱟ, ᱚᱥᱟᱱᱛᱤ ᱥᱤᱨᱡᱟᱹᱜᱼᱟ ᱜᱷᱟᱱᱮ ᱜᱷᱟᱱᱮ᱾ ᱱᱚᱣᱟ ᱨᱮᱱᱟᱜ ᱮᱯᱷᱮᱠᱴ ᱫᱚ ᱱᱚᱝᱠᱟ ᱞᱮᱠᱟᱛᱮ ᱧᱩᱨᱩᱜᱼᱟ᱾ ᱱᱚᱣᱟ ᱨᱮᱱᱟᱜ ᱮᱯᱷᱮᱠᱴ ᱡᱚᱠᱷᱚᱱ ᱜᱮ ᱧᱩᱨᱩᱜᱼᱟ, ᱩᱱ ᱠᱷᱟᱱ ᱜᱮ ᱟᱵᱚᱨᱮᱱ ᱱᱤᱡᱮᱨᱮᱱ ᱵᱚᱝᱥᱚ ᱚᱝᱥᱚ ᱯᱟᱸᱡᱟ ᱠᱚ ᱦᱩᱭᱩᱜᱼᱟ᱾ ᱱᱚᱣᱟ ᱨᱮ ᱟᱢᱟᱜ ᱫᱟᱜ ᱨᱮ ᱫᱟᱜ ᱮᱢ ᱧᱩᱭ ᱨᱮᱦᱚᱸ ᱫᱟᱜ ᱨᱮ ᱩᱵ ᱮᱢ ᱧᱟᱢᱟ᱾ ᱚᱱᱠᱟᱱᱟᱜ ᱟᱹᱰᱤ ᱠᱤᱪᱷᱩ ᱮᱯᱲᱮ ᱥᱤᱨᱡᱟᱹᱜᱼᱟ ᱟᱢᱟᱜ ᱥᱟᱢᱟᱝ ᱨᱮ᱾ ᱡᱚᱠᱷᱚᱱ ᱜᱮ ᱚᱱᱟ ᱥᱤᱨᱡᱟᱹᱜᱼᱟ, ᱛᱚᱠᱷᱚᱱ ᱠᱷᱟᱱ ᱜᱮ ᱦᱚᱭ ᱟᱵᱜᱮ ᱦᱩᱭᱩᱜ ᱛᱟᱵᱚᱱᱟ, ᱟᱨ ᱵᱟᱠᱷᱟᱱ ᱫᱚ ᱯᱳᱭᱞᱳ ᱵᱷᱟᱸᱰᱟᱱ ᱦᱩᱭᱩᱜ ᱛᱟᱵᱚᱱᱟ᱾ ᱵᱷᱟᱸᱰᱟᱱ ᱠᱚ ᱵᱟᱹᱠᱤ ᱢᱮᱱᱟᱜ ᱠᱷᱟᱱ ᱵᱷᱟᱸᱰᱟᱱ ᱦᱩᱭᱩᱜ ᱛᱟᱵᱚᱱᱟ, ᱵᱷᱟᱸᱰᱟᱱ ᱠᱟᱛᱮ ᱜᱮ ᱠᱟᱨᱟᱢᱚᱜ ᱦᱩᱭᱩᱜ ᱛᱟᱵᱚᱱᱟ᱾ ᱠᱟᱨᱟᱢ ᱞᱮᱱᱠᱷᱟᱱ ᱜᱮ ᱟᱵᱚᱣᱟᱜ ᱡᱟᱦᱟᱸ, ᱚᱱᱟ ᱛᱟᱭᱚᱢ ᱟᱵᱜᱮ ᱵᱚᱸᱜᱟ ᱢᱮᱱᱟᱜ ᱛᱟᱵᱚᱱᱟ, ᱚᱲᱟᱜ ᱵᱚᱸᱜᱟ ᱢᱮᱱᱟᱜ ᱛᱟᱵᱚᱱᱟ, ᱟᱨ ᱥᱟᱞᱮ ᱵᱚᱸᱜᱟ ᱨᱮᱵᱚᱱ ᱵᱚᱸᱜᱟᱜᱼᱟ᱾ ᱱᱚᱣᱟ ᱠᱚᱵᱚᱱ ᱵᱚᱸᱜᱟ ᱞᱮᱠᱷᱟᱱ ᱜᱮ ᱟᱢ ᱡᱟᱦᱟᱸ ᱮᱴᱠᱮᱴᱚᱬᱮ ᱨᱮᱢ ᱥᱤᱨᱡᱟᱹᱜ ᱠᱟᱱ ᱫᱚ, ᱟᱢ ᱩᱭᱦᱟᱹᱨᱮᱫ ᱫᱚ, ᱚᱱᱟ ᱤᱨᱡᱟᱹ ᱠᱷᱚᱱᱟᱜ ᱨᱤᱦᱟᱹᱭᱮᱢ ᱧᱟᱢᱟ᱾ ᱱᱚᱣᱟ ᱜᱮ ᱵᱮᱥ ᱟᱨ ᱵᱟᱹᱲᱤᱡ ᱨᱮᱱᱟᱜ ᱢᱩᱞ ᱤᱭᱟᱹ ᱠᱟᱱᱟ᱾ ᱡᱟᱹᱱᱤᱡ ᱤᱧ ᱵᱩᱡᱽ ᱠᱟᱜ ᱛᱟᱵᱚᱱᱟ ᱵᱤᱥᱚᱭᱴᱟ, ᱢᱟ ᱤᱱᱟᱹᱜᱤᱧ᱾ ᱦᱮᱸ ᱜᱚᱢᱠᱮ, ᱵᱩᱡᱽ ᱫᱚᱧ ᱵᱩᱡᱽ ᱠᱮᱫᱟ᱾ ᱟᱫᱚ ᱟᱹᱞᱤᱧ ᱢᱟᱱᱮ ᱠᱚᱥᱪᱮᱱ ᱫᱚ ᱦᱚᱸᱜᱼᱚ ᱱᱚᱝᱠᱟ ᱛᱟᱦᱮᱸ ᱠᱟᱱ ᱛᱟᱹᱞᱤᱧᱟ ᱡᱮ ᱱᱚᱣᱟ ᱢᱟ ᱜᱷᱟᱨᱚᱸᱡᱽ ᱦᱤᱥᱟᱹᱵ ᱛᱮ ᱯᱩᱨᱟᱹ, ᱡᱮ ᱟᱵᱚᱨᱮᱱ ᱦᱟᱯᱲᱟᱢ ᱠᱚ ᱡᱩᱫᱤ ᱡᱟᱦᱟᱱᱟᱜ ᱵᱟᱠᱚ ᱠᱟᱹᱢᱤ ᱟᱠᱟᱫ ᱠᱷᱟᱱ, ᱵᱚᱸᱜᱟ ᱵᱩᱨᱩ ᱠᱚ ᱤᱴᱟᱹᱫ ᱟᱠᱟᱱ ᱠᱷᱟᱱ, ᱚᱱᱟ ᱠᱚ ᱚᱨ ᱫᱮᱠᱷᱟᱣ ᱟᱵᱚᱱᱟ ᱵᱟᱭᱨᱮ ᱨᱮ, ᱡᱮ ᱟᱞᱮ ᱫᱮᱵᱟ ᱥᱮᱵᱟ ᱞᱮ᱾ ᱟᱹᱞᱤᱧᱟᱜ ᱠᱚᱥᱪᱮᱱ ᱫᱚ ᱚᱱᱮ ᱠᱟᱹᱢᱤᱴᱟᱜ, ᱢᱟᱱᱮ ᱩᱱᱤ ᱜᱚᱲᱚᱢ ᱦᱤᱥᱟᱹᱵ ᱛᱮ ᱡᱮᱧ ᱧᱟᱢ ᱠᱮᱫᱟ, ᱟᱫᱚ ᱚᱱᱮ ᱚᱱᱟ ᱡᱟᱦᱟᱸ ᱠᱚᱨᱢᱚ ᱯᱷᱚᱞᱴᱟᱜ, ᱟᱫᱚ ᱚᱠᱟ ᱞᱮᱠᱟ ᱵᱷᱟᱵᱛᱮ ᱦᱤᱡᱩᱜ ᱠᱟᱱᱟ ᱤᱧ ᱴᱷᱮᱱ ᱚᱱᱟᱴᱟᱜ? ᱟᱪᱪᱷᱟ, ᱟᱪᱪᱷᱟ᱾ ᱦᱮᱸ, ᱠᱚᱨᱢᱚ ᱯᱷᱚᱞ ᱜᱤᱧ ᱞᱟᱹᱭ ᱠᱮᱫᱟ ᱡᱮ ᱟᱢ ᱫᱚ, ᱦᱮᱸ, ᱢᱟ, ᱚᱠᱚᱭ ᱯᱮ ᱞᱟᱹᱭ ᱫᱟ? ᱦᱮᱸ, ᱤᱧ ᱢᱩᱨᱥᱤᱫᱟᱵᱟᱫᱽ ᱠᱷᱚᱱ ᱜᱮ ᱠᱚᱵᱤᱨᱟᱡᱽ ᱞᱟᱹᱭ ᱠᱮᱫᱟᱭ ᱱᱤᱭᱟᱹ ᱵᱟᱨᱮᱛᱮ᱾ ᱩᱱᱤ ᱢᱚᱝᱜᱚᱞ ᱵᱟᱵᱩᱣᱟᱜ ᱠᱩᱠᱞᱤ ᱨᱮᱭᱟᱜ ᱛᱷᱚᱲᱟ ᱠᱷᱟᱴᱚ ᱢᱟᱪᱷᱟᱛᱮ ᱮᱢ ᱨᱮᱭᱟᱜ ᱤᱧ ᱠᱩᱨᱩᱢᱩᱴᱩ ᱠᱮᱭᱟ, ᱡᱩᱫᱤ ᱫᱟᱣ ᱤᱧ ᱧᱟᱢ ᱠᱮᱭᱟ᱾ ᱛᱚᱵᱮ ᱢᱟ ᱞᱟᱹᱭ ᱛᱟᱵᱚᱱ ᱢᱮ᱾ ᱟᱸᱡᱚᱢ ᱯᱮ? ᱦᱳᱭ, ᱢᱚᱝᱜᱚᱞ ᱵᱟᱹᱵᱩ ᱡᱟᱦᱟᱸᱭ ᱢᱮᱱ ᱠᱮᱜᱼᱟ, ᱠᱩᱠᱞᱤ ᱫᱚᱦᱚ ᱠᱮᱫᱟ, ᱚᱱᱟ ᱫᱚ ᱱᱚᱝᱠᱟ, ᱟᱡ ᱡᱚᱠᱷᱚᱱ ᱵᱟᱵᱟᱭ ᱛᱟᱦᱮᱸ ᱠᱟᱱᱟ, ᱩᱱᱫᱚ ᱟᱹᱰᱤ ᱱᱟᱯᱟᱭ ᱱᱚᱣᱟ ᱫᱷᱟᱹᱨᱛᱤ ᱨᱮᱭ ᱛᱟᱦᱮᱸ ᱠᱟᱱᱟ, ᱢᱮᱱᱠᱷᱟᱱ ᱦᱚᱯᱚᱱ ᱨᱩᱯ ᱛᱮ ᱡᱚᱠᱷᱚᱱᱮ ᱦᱮᱡ ᱮᱱᱟ, ᱛᱚᱠᱷᱚᱱ ᱫᱚ ᱟᱹᱰᱤ ᱟᱸᱴᱮ ᱥᱟᱥᱮᱛᱚᱜ ᱠᱟᱱᱟ᱾ ᱟᱫᱚ ᱦᱚᱸᱜᱼᱚ ᱱᱚᱣᱟ ᱜᱮᱛᱚ ᱵᱟᱹᱵᱩ ᱟᱢᱟᱜ ᱠᱩᱠᱞᱤ ᱫᱚ? ᱦᱮᱸ, ᱦᱮᱸ᱾ ᱢᱚᱝᱜᱚᱞ ᱵᱟᱹᱵᱩ? ᱦᱮᱸ, ᱦᱮᱸ, ᱚᱠᱟ? ᱦᱳᱭ, ᱟᱫᱚ ᱱᱚᱣᱟ ᱫᱚ, ᱦᱮᱸ, ᱦᱮᱸ᱾ ᱟᱫᱚ ᱱᱚᱣᱟ ᱫᱚ ᱤᱧᱟᱹᱜ ᱜᱩᱱᱟᱹᱱ ᱩᱭᱦᱟᱹᱨ ᱫᱚ ᱱᱚᱝᱠᱟ, ᱫᱷᱟᱹᱨᱛᱤ ᱨᱮᱫᱚ ᱥᱩᱠ ᱦᱚᱸ ᱢᱮᱱᱟᱜᱼᱟ, ᱫᱩᱠ ᱦᱚᱸ ᱢᱮᱱᱟᱜᱼᱟ, ᱥᱟᱱᱟᱢᱟᱜ ᱜᱮ ᱢᱮᱱᱟᱜᱼᱟ᱾ ᱟᱫᱚ ᱟᱢᱟᱜ ᱚᱱᱟ ᱡᱟᱦᱟᱸ ᱠᱩᱠᱞᱤ, ᱚᱱᱟ ᱫᱚ ᱡᱚᱠᱷᱚᱱ ᱟᱢ ᱵᱟᱵᱟᱢ ᱛᱟᱦᱮᱸ ᱠᱟᱱᱟ, ᱩᱱ ᱥᱚᱢᱚᱭ ᱫᱚ ᱥᱩᱠᱮᱢ ᱧᱮᱞ ᱟᱠᱟᱫᱟ, ᱢᱮᱱᱠᱷᱟᱱ ᱱᱤᱛᱚᱜ ᱫᱚ ᱦᱚᱯᱚᱱ ᱮᱱᱟᱢ, ᱛᱚᱠᱷᱚᱱ ᱫᱚ ᱫᱩᱠᱮᱢ ᱧᱮᱞ ᱮᱫᱟ᱾ ᱟᱫᱚ ᱦᱚᱸᱜᱼᱚᱭ ᱵᱟᱱᱟᱨ ᱜᱮᱛᱚᱢ ᱧᱮᱞ ᱧᱟᱢ ᱮᱫᱟ ᱱᱚᱣᱟ ᱫᱷᱟᱹᱨᱛᱤ ᱨᱮ᱾ ᱱᱤᱭᱟᱹ ᱠᱟᱱ ᱜᱮᱭᱟ ᱤᱧᱟᱹᱜ ᱩᱭᱦᱟᱹᱨ ᱞᱮᱠᱟ ᱛᱮᱫᱚ᱾ ᱢᱟᱹᱱᱢᱤ ᱞᱮᱠᱟ ᱛᱮᱫᱚ ᱥᱩᱠ ᱦᱚᱸ ᱧᱮᱞᱚᱜᱚᱜᱼᱟ, ᱫᱩᱠ ᱦᱚᱸ ᱧᱮᱞᱚᱜᱼᱟ᱾ ᱛᱮᱦᱮᱧ ᱵᱟᱢ ᱧᱮᱞᱟ, ᱜᱟᱯᱟᱢ ᱧᱮᱞᱟ, ᱜᱟᱯᱟ ᱵᱟᱢ ᱧᱮᱞᱟ, ᱢᱤᱫ ᱫᱤᱱ ᱵᱟᱝ ᱢᱤᱫ ᱫᱤᱱᱮᱢ ᱧᱮᱞᱟ, ᱥᱮᱢ ᱧᱟᱢᱟ, ᱪᱟᱦᱮ ᱫᱩᱠᱮᱢ ᱧᱟᱢᱟ, ᱪᱟᱦᱮ ᱥᱩᱠᱮᱢ ᱧᱟᱢᱟ᱾ ᱱᱚᱣᱟ ᱫᱚ ᱯᱟᱹᱞᱤ ᱯᱟᱹᱥᱟᱹᱨᱤ ᱦᱤᱡᱩᱜ ᱛᱮᱜᱮ ᱛᱟᱦᱮᱱᱟ᱾ ᱟᱨ ᱚᱱᱟ ᱜᱚᱲᱚᱢ ᱦᱚᱸ ᱯᱟᱹᱞᱤ ᱯᱟᱹᱥᱟᱹᱨᱤ ᱜᱮ ᱦᱤᱡᱩᱜᱼᱟ᱾ ᱚᱱᱮ ᱟᱢ ᱡᱮᱭᱥᱮᱢ ᱞᱟᱹᱭ ᱠᱮᱫ ᱛᱟᱵᱚ ᱫᱚ ᱡᱮ ᱢᱤᱫ ᱚᱠᱛᱚ ᱫᱚ ᱵᱟᱵᱟᱢ ᱛᱟᱦᱮᱸ ᱠᱟᱱᱟ, ᱫᱚᱥᱟᱨ ᱡᱚᱱᱚᱢ ᱨᱮᱫᱚ ᱦᱚᱯᱚᱱᱮᱢ ᱦᱩᱭᱱᱟ᱾ ᱦᱮᱸ, ᱱᱤᱭᱟᱹᱜᱮ ᱠᱷᱟᱴᱚ ᱢᱟᱪᱷᱟᱛᱮ ᱞᱟᱹᱭ ᱨᱮᱭᱟᱜ ᱤᱧ ᱠᱩᱨᱩᱢᱩᱴᱩ ᱠᱮᱜᱼᱟ᱾ ᱡᱟᱭᱦᱳᱠ, ᱛᱤᱱᱟᱹᱜ ᱜᱟᱱ ᱡᱚᱛᱷᱟᱛᱟ, ᱚᱱᱟ ᱫᱚ ᱡᱚᱛᱚ ᱠᱚᱛᱮ ᱛᱩᱞᱟᱹ ᱡᱚᱠᱷᱟ ᱨᱮᱭᱟᱜ ᱦᱚᱸ ᱞᱟᱹᱠᱛᱤ ᱢᱮᱱᱟᱜ ᱜᱮᱭᱟ, ᱵᱟᱝ ᱫᱚ ᱵᱟᱝ᱾ ᱢᱟ ᱮᱱᱠᱷᱟᱱ ᱱᱤᱭᱟᱹ ᱜᱮ᱾ ᱴᱷᱤᱠ ᱜᱚᱢᱠᱮ᱾ ᱵᱟᱝ, ᱟᱭᱢᱟ ᱨᱚᱠᱚᱢ ᱫᱨᱤᱥᱴᱤᱠᱳᱱ ᱢᱮᱱᱟᱜ ᱛᱟᱵᱚᱱᱟ᱾ ᱟᱫᱚ ᱢᱚᱝᱜᱚᱞ ᱵᱟᱹᱵᱩ ᱜᱤᱧ ᱢᱮᱛᱟᱭᱟ, ᱪᱮᱫᱠᱟᱢ ᱵᱩᱡᱽ ᱠᱮᱫ ᱛᱟᱵᱚᱱᱟ ᱮᱱᱛᱮ ᱟᱢᱟᱜ ᱠᱩᱠᱞᱤ ᱨᱮᱭᱟᱜ ᱛᱮᱞᱟ? ᱥᱟᱱᱟᱢ ᱡᱟᱦᱟᱸ ᱠᱚ ᱢᱮᱱᱟᱜ ᱯᱮᱭᱟ ᱱᱚᱣᱟ ᱜᱩᱜᱩᱞ ᱢᱤᱴ ᱨᱮ, ᱤᱧ ᱠᱷᱚᱱ ᱢᱟᱨᱟᱝ ᱠᱚᱫᱚ ᱡᱚᱛᱚ ᱜᱮ ᱡᱚᱦᱟᱨ᱾ ᱟᱨ ᱤᱧ ᱠᱷᱚᱱ, ᱤᱧ ᱨᱮᱱ ᱜᱟᱛᱮ ᱥᱮ ᱤᱧ ᱠᱷᱚᱱ ᱦᱩᱰᱤᱧ ᱠᱚ ᱡᱟᱦᱟᱸ ᱠᱚ ᱢᱮᱱᱟᱜ ᱠᱚᱣᱟ, ᱩᱱᱠᱩ ᱤᱧ ᱯᱟᱦᱴᱟ ᱠᱷᱚᱱ ᱫᱩᱞᱟᱹᱲ᱾ ᱱᱚᱝᱠᱟᱱ ᱜᱟᱞᱚᱪ ᱨᱮ ᱞᱟᱦᱟ ᱛᱮᱦᱚᱸ, ᱢᱟᱱᱮ, ᱥᱩᱵᱨᱚᱛᱚ ᱫᱚ ᱫᱟᱫᱟ ᱦᱩᱭᱩᱜ ᱛᱟᱞᱮᱭᱟ, ᱟᱞᱮ ᱫᱚ ᱢᱤᱫ ᱴᱷᱮᱱ ᱜᱮᱞᱮ ᱯᱟᱲᱦᱟᱣ ᱠᱟᱱᱟ᱾ ᱴᱷᱤᱠ, ᱴᱷᱤᱠ, ᱴᱷᱤᱠ᱾ ᱟᱫᱚ ᱫᱟᱫᱟ ᱜᱮ ᱟᱞᱮᱭᱤᱡ ᱫᱚ ᱟᱹᱭᱩᱨᱤᱭᱟᱹ ᱦᱤᱥᱟᱹᱵ ᱛᱮᱫᱚ, ᱢᱟᱱᱮ, ᱱᱚᱣᱟ ᱠᱚ ᱱᱤᱭᱮ ᱫᱚ ᱪᱮᱴᱷᱟᱭᱮᱫ ᱞᱮᱭᱟᱭ ᱥᱮ ᱪᱮᱴᱷᱟ ᱟᱨ ᱟᱹᱜᱩᱭᱮᱫ ᱞᱮᱭᱟ ᱱᱚᱣᱟ ᱦᱚᱨ ᱨᱮ, ᱡᱟᱭᱦᱳᱠ᱾ ᱟᱫᱚ ᱫᱟᱫᱟᱜ ᱠᱩᱨᱩᱢᱩᱴᱩ ᱛᱮᱜᱮ ᱦᱚᱸᱜᱼᱚᱭ ᱟᱹᱰᱤ ᱠᱤᱪᱷᱩ ᱵᱟᱲᱟᱭ ᱦᱩᱭᱩᱜ ᱠᱟᱱᱟ᱾ ᱟᱨ ᱫᱟᱫᱟ ᱥᱟᱶᱛᱮ ᱟᱯᱮ ᱡᱟᱦᱟᱸ ᱛᱤᱱᱟᱹᱜ ᱢᱟᱱᱚᱛᱟᱱ ᱦᱚᱲ ᱠᱚ ᱢᱮᱱᱟᱜ ᱯᱮᱭᱟ, ᱡᱷᱚᱛᱚ ᱴᱷᱮᱱ ᱜᱮ, ᱢᱟᱱᱮ, ᱟᱨᱫᱟᱥ ᱥᱮ ᱪᱮᱫ, ᱱᱚᱝᱠᱟ ᱟᱨᱦᱚᱸ ᱳᱭᱮᱵᱤᱱᱟᱨ ᱦᱩᱭᱩᱜ ᱛᱟᱵᱚᱱ ᱢᱟ᱾ ᱟᱨᱦᱚᱸ ᱵᱤᱵᱷᱤᱱᱱᱚ ᱪᱷᱳᱴᱳ, ᱢᱟᱱᱮ, ᱡᱮᱢᱚᱱ ᱛᱮᱦᱮᱧ ᱫᱚ ᱥᱟᱹᱨᱤ ᱫᱷᱚᱨᱚᱢ ᱪᱮᱛᱟᱱ ᱵᱚ ᱠᱚᱨᱟᱣ ᱠᱮᱫᱟ, ᱜᱟᱯᱟ ᱟᱫᱚ ᱤᱧᱟᱹᱜ, ᱢᱟᱱᱮ, ᱵᱤᱥᱮᱥ ᱠᱟᱛᱮ ᱟᱨᱫᱟᱥ ᱟᱯᱮ ᱴᱷᱮᱱ, ᱢᱟᱱᱮ, ᱤᱧᱟᱹᱜ ᱤᱪᱪᱷᱟᱹ ᱢᱮᱱᱟᱜᱼᱟ ᱦᱟᱯᱮᱱ ᱫᱤᱱ, ᱟᱹᱞᱤᱧ ᱫᱚ ᱮᱢ.ᱮ. ᱠᱚᱢᱯᱞᱤᱴ ᱠᱟᱫᱟᱞᱤᱧ ᱱᱤᱭᱟᱹ ᱫᱷᱟᱣ ᱜᱮ᱾ ᱦᱟᱯᱮᱱ ᱫᱤᱱ ᱤᱪᱪᱷᱟᱹ ᱢᱮᱱᱟᱜᱼᱟ ᱡᱮ ᱟᱵᱚᱣᱟᱜ ᱥᱟᱱᱛᱟᱲ ᱡᱟᱦᱟᱸ ᱵᱤᱪᱟᱹᱨ ᱟᱹᱨᱤ ᱢᱮᱱᱟᱜᱼᱟ, ᱚᱱᱟ ᱪᱮᱛᱟᱱ ᱨᱮ ᱠᱟᱹᱢᱤ ᱨᱮᱱᱟᱜ ᱤᱪᱪᱷᱟᱹ ᱢᱮᱱᱟᱜ ᱛᱟᱹᱞᱤᱧᱟ᱾ ᱟᱫᱚ ᱱᱚᱣᱟ ᱠᱚ ᱪᱮᱛᱟᱱ ᱨᱮ ᱡᱩᱫᱤ ᱟᱨᱚ ᱳᱭᱮᱵᱤᱱᱟᱨ ᱵᱚ ᱠᱚᱨᱟᱣ ᱠᱷᱟᱱ, ᱥᱮ ᱟᱯᱮ ᱡᱩᱫᱤ ᱯᱮ ᱠᱚᱨᱟᱣ, ᱥᱟᱯᱲᱟᱣ ᱠᱮᱭᱟ, ᱛᱟᱦᱚᱞᱮ ᱠᱷᱩᱵ ᱜᱮ ᱱᱟᱯᱟᱭ ᱠᱚᱜᱼᱟ᱾ ᱟᱞᱮ ᱥᱮᱫ ᱠᱷᱚᱱ ᱟᱸᱡᱚᱢ ᱠᱮᱭᱟᱞᱮ ᱥᱮ ᱟᱨᱚ ᱠᱟᱹᱢᱤ ᱦᱚᱨᱟ ᱥᱩᱵᱤᱫᱷᱟ ᱠᱚᱜ ᱛᱟᱞᱮᱭᱟ᱾ ᱴᱷᱤᱠ, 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 ᱴᱷᱤᱠ᱾ ᱟᱭᱢᱟ ᱜᱩᱱᱢᱟᱱ ᱥᱟᱨᱦᱟᱣ, ᱵᱷᱟᱹᱜᱤ ᱠᱟᱛᱷᱟᱢ ᱞᱟᱹᱭ ᱥᱚᱫᱚᱨ ᱠᱮᱫ ᱛᱟᱵᱚᱱᱟ᱾ ᱟᱫᱚ ᱮᱱᱠᱷᱟᱱ ᱚᱠᱛᱚ ᱦᱚᱸ ᱟᱭᱢᱟ ᱜᱮ ᱦᱩᱭᱮᱱ ᱛᱟᱵᱚᱱᱟ᱾ ᱟᱫᱚ ᱛᱮᱦᱮᱧ ᱫᱚ ᱢᱤᱫᱴᱟᱝ ᱠᱟᱛᱷᱟᱧ ᱞᱟᱹᱭ ᱞᱮᱜᱮ᱾ ᱨᱟᱡᱮᱱ ᱵᱟᱹᱵᱩ, ᱢᱤᱫᱴᱟᱝ ᱠᱟᱛᱷᱟ᱾ ᱢᱚᱝᱜᱚᱞ ᱵᱟᱹᱵᱩᱣᱟᱜ ᱠᱩᱠᱞᱤ ᱨᱮᱱᱟᱜ ᱛᱮᱞᱟ ᱫᱚ ᱥᱟᱯᱷᱟ ᱥᱟᱺᱦᱤᱡ ᱫᱚ ᱦᱟᱸᱜ ᱵᱟᱭ ᱧᱟᱢ ᱟᱠᱟᱫᱟ, ᱦᱮᱸ᱾ ᱱᱚᱣᱟ ᱫᱚ ᱯᱚᱨᱚᱵᱚᱨᱛᱤ ᱱᱟᱦᱟᱜ ᱵᱚᱱ ᱥᱟᱯᱷᱟᱭᱟ᱾ ᱠᱟᱨᱚᱱ ᱦᱩᱭᱩᱜ ᱠᱟᱱᱟ, ᱡᱚᱛᱚ ᱯᱮ ᱦᱚᱲ ᱜᱮ ᱡᱚᱠᱷᱚᱱ ᱠᱚ ᱛᱟᱦᱮᱱ ᱠᱟᱱᱟ, ᱢᱮᱱᱫᱚ ᱟᱡ ᱫᱟᱫᱩ ᱦᱚᱸ ᱛᱟᱦᱮᱱ ᱠᱟᱱᱟᱭ ᱵᱟᱧᱪᱟᱣ ᱜᱮ, ᱟᱡ ᱦᱚᱸ, ᱡᱟᱱᱟᱢ ᱟᱠᱟᱱᱟ ᱱᱟᱦᱟᱜ, ᱠᱤᱱᱛᱩ ᱟᱡ ᱫᱟᱫᱩᱣᱟᱜ ᱧᱩᱛᱩᱢᱮ ᱧᱟᱢ ᱮᱫᱟ, ᱦᱮᱸ ᱥᱮ? ᱴᱷᱤᱠ, ᱛᱟᱦᱞᱮ ᱴᱷᱤᱠ, ᱴᱷᱤᱠ᱾ ᱱᱚᱜᱼᱚ ᱱᱚᱣᱟ ᱠᱚᱫᱚ ᱟᱹᱰᱤ ᱠᱨᱤᱴᱤᱠᱮᱞ ᱡᱟᱭᱜᱟ ᱠᱟᱱᱟ ᱥᱮ, ᱦᱮᱸ, ᱡᱮ ᱩᱱᱤ ᱢᱮᱱᱟᱭᱟ, ᱛᱟᱦᱞᱮ ᱩᱱᱤ ᱢᱤᱫ ᱦᱚᱲ ᱠᱤ ᱵᱟᱨᱭᱟ ᱨᱩᱯ ᱛᱮ ᱡᱟᱱᱟᱢ ᱟᱠᱟᱱᱟᱭ, ᱦᱮᱸ? ᱠᱤᱝᱵᱟ ᱦᱩᱭᱩᱜ ᱠᱟᱱᱟ ᱱᱩᱭ ᱫᱚ ᱟᱡ ᱢᱚᱛᱚ ᱠᱟᱱᱟᱭ, ᱟᱭᱟᱜ ᱡᱤᱣᱤ ᱜᱮ ᱡᱟᱱᱟᱢ ᱨᱩᱣᱟᱹᱲᱮ ᱧᱟᱢ ᱠᱟᱫᱟ, ᱟᱨ ᱟᱡ ᱫᱟᱫᱩ ᱫᱚ ᱟᱡ ᱫᱟᱫᱩ ᱜᱮ ᱢᱮᱱᱟᱭᱟ᱾ ᱛᱟᱦᱞᱮ ᱠᱷᱟᱱ ᱠᱚᱨᱢᱚᱯᱷᱚᱞ ᱫᱚ ᱟᱭᱟᱜ ᱠᱟᱱ ᱜᱮᱭᱟ, ᱢᱟᱱᱮ ᱟᱭᱟᱜ ᱠᱚᱨᱢᱚᱯᱷᱚᱞ ᱜᱮ, ᱢᱮᱱᱫᱚ ᱢᱤᱫ ᱦᱚᱲᱟᱜ ᱠᱚᱨᱢᱚᱯᱷᱚᱞ ᱫᱚ ᱢᱤᱫ ᱦᱚᱲ ᱟᱡ ᱜᱮᱭ ᱧᱟᱢ ᱮᱫᱟ᱾ ᱠᱮᱵᱚᱞ ᱧᱩᱛᱩᱢ ᱨᱩᱯ ᱛᱮ ᱟᱡ ᱫᱟᱫᱩ ᱫᱚ ᱱᱚᱰᱮ ᱜᱚᱲᱚᱢ ᱨᱩᱯ ᱛᱮ ᱦᱤᱡᱩᱜ ᱠᱟᱱᱟᱭ᱾ ᱯᱨᱟᱫᱷᱟᱱᱱᱚ ᱫᱚ ᱟᱭᱟᱜ ᱡᱤᱣᱤ ᱥᱮ ᱟᱡ ᱜᱮ, ᱠᱤᱱᱛᱩ ᱩᱯᱚᱢᱟ ᱥᱮ ᱤᱭᱟᱹ ᱞᱮᱠᱟᱛᱮ, ᱢᱟᱱᱮ ᱪᱮᱫ ᱵᱚᱱ ᱞᱟᱹᱭᱟ, ᱞᱟᱥᱟᱬᱦᱮᱫ ᱞᱮᱠᱟᱛᱮ ᱟᱡ ᱜᱚᱲᱚᱢ ᱵᱟ ᱥᱮ ᱜᱚᱲᱚᱢ ᱦᱚᱲ ᱠᱚᱠᱚ ᱦᱤᱡᱩᱜᱼᱟ᱾ ᱱᱚᱜᱼᱚ ᱱᱚᱝᱠᱟ ᱡᱩᱫᱤ ᱟᱹᱰᱤ ᱢᱟᱨᱟᱝ ᱵᱟᱠᱷᱟ ᱨᱮᱱᱟᱜ ᱡᱟᱭᱜᱟ ᱠᱟᱱᱟ, ᱡᱚᱛᱚ ᱦᱚᱲ ᱜᱮ ᱵᱟᱠᱷᱟᱭᱟᱵᱚᱱ᱾ ᱴᱷᱤᱠ, ᱱᱤᱭᱟᱹ ᱢᱮᱱ ᱠᱟᱛᱮ ᱜᱤᱧ ᱢᱩᱪᱟᱹᱫ ᱫᱟᱹᱧ᱾ ᱛᱮᱞᱟ ᱫᱚ ᱱᱟᱦᱟᱜ ᱯᱚᱨᱤᱥᱠᱟᱨ ᱫᱚ ᱟᱹᱣᱨᱤ ᱵᱚᱱ ᱮᱢ ᱫᱟᱲᱮᱭᱟᱜᱼᱟ᱾ ᱥᱩᱵᱨᱚᱛᱚ ᱵᱟᱹᱵᱩ, ᱥᱩᱵᱨᱚᱛᱚ ᱵᱟᱹᱵᱩ, ᱱᱚᱰᱮ ᱦᱟᱸᱜ ᱟᱵᱚᱨᱮᱱ ᱜᱩᱨᱩᱪᱟᱸᱫᱽ ᱜᱚᱢᱠᱮ ᱡᱟᱦᱟᱸᱭ ᱢᱮᱱ ᱠᱮᱫᱟ ᱦᱟᱸᱜ, ᱟᱵᱚᱣᱟᱜ ᱥᱟᱹᱨᱤ ᱫᱷᱚᱨᱚᱢ ᱤᱫᱤ ᱠᱟᱛᱮ ᱫᱚ ᱦᱟᱸᱜ ᱮᱠᱫᱚᱢ ᱮᱯᱨᱳᱯᱨᱤᱭᱮᱴ ᱮᱱᱥᱟᱨ ᱫᱚ ᱜᱩᱨᱩᱪᱟᱸᱫᱽ ᱵᱟᱹᱵᱩᱭ ᱮᱢ ᱠᱟᱫ ᱛᱟᱵᱚᱱᱟ ᱦᱟᱸᱜ᱾ ᱤᱱᱟᱹ ᱥᱟᱶᱛᱮ ᱦᱟᱸᱜ ᱠᱚᱵᱤᱨᱟᱡᱽ ᱡᱮᱴᱟ ᱮᱢ ᱠᱟᱫᱟ, ᱚᱱᱟ ᱫᱚ ᱡᱚᱛᱷᱮᱥᱴᱚ ᱜᱮᱭᱟ᱾ ᱚᱱᱟ ᱩᱭᱦᱟᱹᱨ ᱟᱨᱚ ᱰᱤᱯ ᱨᱮ ᱵᱚᱞᱚ ᱦᱩᱭᱩᱜᱼᱟ ᱦᱟᱸᱜ, ᱡᱮᱴᱟ ᱟᱢᱮᱢ ᱢᱮᱱᱫᱟ ᱟᱨᱚ ᱰᱤᱯ ᱨᱮ ᱵᱚᱞᱚ ᱦᱩᱭᱩᱜᱼᱟ, ᱠᱤᱱᱛᱩ ᱥᱟᱹᱨᱤ ᱫᱷᱚᱨᱚᱢ ᱤᱫᱤ ᱠᱟᱛᱮ, ᱥᱟᱹᱨᱤ ᱫᱷᱚᱨᱚᱢ ᱤᱫᱤ ᱠᱟᱛᱮ ᱫᱚ ᱢᱟᱱᱮ ᱜᱩᱨᱩᱪᱟᱸᱫᱽ ᱵᱟᱹᱵᱩ ᱡᱟᱦᱟᱸᱭ ᱢᱮᱱ ᱠᱟᱫᱟ, ᱮᱠᱫᱚᱢ ᱚᱱᱠᱟ ᱞᱮᱠᱟ ᱛᱮᱜᱮ ᱯᱟᱸᱡᱟᱭ ᱦᱩᱭᱩᱜ ᱛᱟᱵᱚᱱᱟ᱾ ᱚᱱᱠᱟ ᱞᱮᱠᱟᱛᱮ ᱵᱟᱵᱚᱱ ᱯᱟᱸᱡᱟ ᱞᱮᱠᱷᱟᱡ, ᱡᱟᱦᱟᱸ ᱚᱱᱟ ᱡᱮᱴᱟ ᱢᱮᱱᱮᱫ ᱛᱟᱦᱮᱱ ᱟᱵᱚ ᱵᱤᱫᱮᱥ ᱥᱮᱫ ᱠᱚ ᱪᱟᱞᱟᱜ ᱠᱟᱱ ᱛᱟᱦᱮᱸ, ᱵᱤᱫᱮᱥᱟᱜ ᱢᱚᱡᱽ ᱵᱚᱱ ᱧᱮᱞ ᱮᱫᱟ, ᱦᱟᱱᱠᱟ ᱵᱚᱱ ᱧᱮᱞ ᱮᱫᱟ, ᱚᱱᱮ ᱡᱮ ᱟᱢ ᱩᱱᱤ ᱨᱮ ᱟᱡ ᱵᱟᱵᱟ ᱨᱮᱱ ᱟᱡ ᱵᱟᱵᱟ ᱫᱚ ᱢᱚᱡᱽ ᱜᱮ ᱛᱟᱦᱮᱸ ᱠᱟᱱᱟ, ᱟᱡ ᱵᱟᱵᱟ ᱫᱚ ᱠᱷᱟᱨᱟᱯ ᱮ ᱠᱟᱹᱢᱤ ᱠᱮᱫᱟ, ᱟᱡ ᱵᱟᱵᱟ ᱫᱚ ᱚᱱᱮ ᱡᱮ ᱠᱷᱟᱨᱟᱯ ᱯᱟᱥᱮ ᱪᱟᱞᱟᱣ ᱞᱮᱱ ᱦᱟᱸᱜ, ᱚᱱᱮ ᱦᱟᱸᱜ ᱵᱚᱸᱜᱟ ᱵᱩᱨᱩ ᱠᱚᱦᱚᱸ ᱚᱲᱟᱜ ᱨᱮᱱ ᱠᱚᱦᱚᱸ ᱴᱷᱤᱠ ᱴᱷᱟᱠ ᱦᱟᱸᱜ ᱵᱟᱭ ᱤᱭᱟᱹᱭᱮᱫ ᱠᱚ, ᱟᱸᱜᱟ ᱯᱩᱡᱟᱹᱭᱮᱫ ᱠᱚ, ᱦᱮᱸ, ᱜᱟᱹᱵᱩᱨ ᱥᱟᱹᱵᱩᱨ ᱪᱟᱵᱟ ᱠᱮᱫ ᱠᱚᱣᱟᱭ᱾ ᱱᱮᱜᱼᱮ ᱱᱤᱭᱟᱹ ᱨᱮᱱᱟᱜ ᱜᱟᱹᱵᱩᱨ ᱥᱟᱹᱵᱩᱨ ᱠᱷᱟᱹᱛᱤᱨ ᱛᱮᱦᱚᱸ ᱠᱤᱱᱛᱩ ᱱᱩᱭᱟᱜ ᱱᱚᱝᱠᱟ ᱦᱩᱭ ᱫᱟᱲᱮᱭᱟᱜᱼᱟ᱾ ᱱᱤᱭᱟᱹ ᱥᱟᱹᱨᱤ ᱫᱷᱚᱨᱚᱢ ᱦᱤᱥᱟᱹᱵ ᱛᱮᱫᱚ ᱮᱠᱫᱚᱢ ᱮᱯᱨᱳᱯᱨᱤᱭᱮᱴ ᱮᱱᱥᱟᱨ ᱫᱚ ᱧᱟᱢ ᱠᱟᱱᱟ᱾ ᱟᱫᱚ ᱟᱨᱚ ᱰᱤᱯ ᱟᱫᱚ ᱵᱩᱡᱽ ᱜᱮ, ᱵᱩᱡᱽ ᱜᱮ, ᱵᱩᱡᱽ ᱜᱮ, ᱢᱟᱱᱮ ᱠᱤᱱᱛᱩ ᱮᱢᱚᱱ ᱢᱤᱫᱴᱟᱝ ᱠᱚᱥᱪᱮᱱ ᱮ ᱤᱫᱤ ᱠᱟᱫᱟ, ᱠᱟᱹᱴᱤᱡ ᱠᱨᱤᱴᱤᱠᱮᱞ ᱧᱚᱜ ᱜᱮᱭᱟ᱾ ᱡᱮᱢᱚᱱ ᱦᱩᱭᱩᱜ ᱠᱟᱱᱟ, ᱵᱚᱭᱦᱟ ᱠᱩᱲᱤ ᱢᱤᱫᱴᱟᱝ ᱦᱚᱲ ᱴᱷᱮᱱ ᱠᱤᱱ ᱡᱟᱶᱟᱭ ᱞᱮᱱᱠᱷᱟᱱ, ᱵᱟᱝ ᱫᱚ ᱟᱡ ᱢᱟᱱᱮ ᱵᱟᱦᱧᱟᱨᱮᱭᱟ ᱥᱮ ᱱᱤᱡᱮᱨ ᱦᱚᱲᱮ, ᱢᱟᱱᱮ ᱯᱳᱭᱞᱳ ᱛᱟᱦᱮᱸ ᱠᱟᱱᱟᱭ ᱤᱨᱤᱞ ᱠᱩᱲᱤ, ᱮᱨᱯᱚᱨᱮ ᱤᱨᱤᱞ ᱠᱩᱲᱤ ᱫᱚ ᱵᱚᱭᱦᱟ ᱠᱚᱲᱟ ᱴᱷᱮᱱ ᱦᱮᱡ ᱮᱱᱟ, ᱟᱡᱨᱮᱱ ᱦᱩᱰᱤᱧᱤᱡ ᱴᱷᱮᱱ᱾ ᱮᱨᱯᱚᱨ ᱱᱤᱛᱚᱜ ᱫᱚ ᱤᱨᱤᱞ ᱠᱩᱲᱤ ᱜᱮᱭᱟᱭ ᱥᱮ ᱵᱚᱠᱚᱛ ᱵᱟᱹᱦᱩ ᱜᱮᱭᱟᱭ? ᱱᱚᱜᱼᱚ ᱱᱚᱝᱠᱟᱱᱟᱜ ᱠᱤᱪᱷᱩ ᱠᱨᱤᱴᱤᱠᱮᱞ ᱠᱚᱥᱪᱮᱱ ᱮ ᱜᱤᱰᱤ ᱠᱟᱫᱟ᱾ ᱦᱮᱸ, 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 ᱦᱮᱸ᱾ ᱚᱱᱟ ᱟᱫᱚ ᱥᱟᱹᱨᱤ ᱫᱷᱚᱨᱚᱢ ᱤᱫᱤ ᱠᱟᱛᱮ ᱫᱚ ᱟᱢ ᱫᱚ ᱚᱱᱮ ᱚᱱᱠᱟ ᱛᱮᱜᱮ ᱪᱟᱞᱟᱜ ᱦᱩᱭᱩᱜ ᱛᱟᱢᱟ᱾ ᱡᱟᱦᱟᱸ ᱫᱚ ᱟᱢ ᱡᱩᱫᱤ ᱩᱱᱤ ᱚᱱᱟ ᱜᱮᱭᱟᱱ ᱡᱩᱫᱤ ᱮᱢᱟᱭ ᱠᱷᱟᱡ, ᱥᱟᱹᱨᱤ ᱫᱷᱚᱨᱚᱢ ᱡᱩᱫᱤ ᱵᱟᱭ ᱧᱮᱞ